ᱥᱟᱨᱱᱟ ᱫᱷᱚᱨᱚᱢ ᱠᱳᱰ ᱡᱚᱱᱚᱥᱚᱵᱷᱟ ᱤᱫᱤ ᱠᱟᱛᱮ ᱫᱤᱥᱚᱢ ᱦᱚᱲ ᱪᱮᱫ ᱵᱟᱨᱛᱟ ᱯᱮ ᱮᱢᱟ ᱠᱚ ᱠᱟᱱᱟ? ᱛᱮᱦᱮᱧ ᱫᱚ ᱫᱤᱥᱚᱢ ᱥᱟᱶ ᱥᱟᱶᱛᱮ ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨ ᱢᱤᱫ ᱦᱤᱥᱟᱹᱵ ᱛᱮ ᱥᱟᱸᱫᱮᱥᱟ ᱞᱮ ᱮᱢᱟ ᱫᱮᱭᱟ, ᱚᱱᱟ ᱮᱠᱫᱚᱢ ᱴᱩ ᱫᱤ ᱯᱚᱭᱮᱱᱴ᱾ ᱟᱞᱮ ᱯᱨᱟᱠᱨᱤᱛᱤᱠ ᱯᱩᱡᱟᱹ ᱟᱹᱫᱤᱵᱟᱹᱥᱤ, ᱚᱠᱚᱭ ᱫᱚ ᱢᱟᱨᱟᱝ ᱵᱩᱨᱩ, ᱡᱟᱦᱮᱨ ᱟᱭᱳ, ᱱᱤᱭᱟᱹ ᱠᱚᱜᱮ ᱵᱚᱸᱜᱟ ᱵᱩᱨᱩ ᱠᱟᱱ ᱛᱟᱞᱮᱭᱟ᱾ ᱱᱩᱠᱩ ᱞᱮ ᱢᱟᱱᱟᱣ ᱵᱟᱛᱟᱣ ᱟᱨ ᱯᱩᱡᱟᱹᱭᱮᱫ ᱠᱚᱣᱟᱞᱮ᱾ ᱟᱨ ᱟᱞᱮ ᱟᱹᱫᱤᱵᱟᱹᱥᱤ ᱦᱤᱱᱫᱩ, ᱢᱩᱥᱚᱞᱢᱟᱱ, ᱥᱤᱠᱷ, ᱤᱥᱟᱭ ᱵᱟᱝ ᱠᱟᱱᱟᱞᱮ᱾ ᱟᱨ ᱟᱞᱮ ᱫᱚ ᱥᱟᱨᱱᱟ ᱫᱷᱚᱨᱚᱢ ᱠᱳᱰ ᱮᱢᱟᱣ ᱞᱮ᱾ ᱟᱨ ᱱᱚᱣᱟ ᱞᱟᱹᱜᱤᱫ ᱛᱮ ᱡᱩᱫᱤ ᱱᱚᱣᱟ 2023 ᱛᱮ ᱠᱮᱱᱫᱨᱚ ᱥᱚᱨᱠᱟᱨ, ᱨᱟᱡᱽᱡᱚ ᱥᱚᱨᱠᱟᱨ ᱫᱚ ᱱᱩᱠᱤᱱ ᱵᱟᱹᱠᱤᱱ ᱮᱢ ᱞᱮᱱᱠᱷᱟᱱ ᱟᱞᱮ ᱞᱮ ᱵᱟᱫᱽᱫᱷᱚᱜᱼᱟ ᱨᱮᱞ ᱨᱳᱰ ᱪᱟᱠᱟ ᱡᱟᱢ ᱞᱟᱹᱜᱤᱫ ᱛᱮ᱾ ᱟᱨ ᱜᱚᱢᱠᱮ, ᱱᱚᱣᱟ ᱨᱮᱞ ᱨᱳᱰ ᱪᱟᱠᱟ ᱡᱟᱢ ᱛᱮᱜᱮ ᱫᱷᱚᱨᱚᱢ ᱡᱤᱛᱠᱟᱹᱨ ᱜᱟᱱᱚᱜᱼᱟ? ᱟᱨᱮ, ᱱᱚᱣᱟ ᱨᱮᱭᱟᱜ ᱵᱤᱠᱚᱞᱯ ᱢᱟ ᱱᱩᱭ ᱜᱮ, ᱱᱩᱠᱤᱱ ᱜᱮᱠᱤᱱ ᱰᱟᱦᱟᱨ ᱢᱟᱠᱤᱱ ᱩᱫᱩᱜ ᱮᱫ ᱠᱟᱱ᱾ ᱟᱨᱮ, ᱟᱞᱮ ᱞᱮ ᱠᱷᱚᱡᱚᱜ ᱠᱟᱱᱟ ᱫᱩᱞᱟᱹᱲ ᱛᱮ ᱮᱢᱟᱣ ᱞᱮᱯᱮ᱾ ᱟᱨᱮ, ᱫᱩᱞᱟᱹᱲ ᱛᱮ ᱵᱟᱹᱠᱤᱱ ᱮᱢᱚᱜ ᱠᱷᱟᱱ ᱫᱚ ᱟᱞᱮ ᱪᱮᱫ ᱩᱯᱟᱹᱭ ᱦᱮᱱᱟᱜ ᱛᱟᱞᱮᱭᱟ? ᱫᱟᱠᱟ ᱡᱚᱢ ᱠᱟᱛᱮ ᱛᱚ ᱵᱟᱞᱮ ᱠᱚᱭᱟ᱾ ᱵᱟᱫᱽᱫᱷᱚ ᱛᱟᱞᱮ ᱜᱮ ᱨᱳᱰ ᱨᱮ ᱯᱷᱮᱰᱚᱜ ᱞᱟᱹᱜᱤᱫ ᱛᱮ᱾ ᱚᱱᱟ ᱡᱟᱭᱜᱟ ᱜᱮ, ᱚᱱᱟ ᱪᱷᱟᱰᱟ ᱠᱟᱛᱮ ᱮᱴᱟᱜ ᱦᱚᱨ ᱦᱚᱸ ᱵᱟᱹᱱᱩᱜ ᱛᱟᱞᱮᱭᱟ᱾ ᱟᱨ ᱱᱚᱣᱟ ᱠᱟᱱ ᱜᱮᱭᱟ ᱢᱤᱫ ᱦᱤᱥᱟᱹᱵ ᱛᱮ ᱵᱤᱨᱳᱫᱷ ᱨᱮᱭᱟᱜ᱾ ᱟᱞᱮ ᱠᱷᱚᱡᱚᱜ ᱠᱟᱱᱟᱞᱮ ᱮᱢᱟᱣ ᱞᱮᱯᱮ᱾ ᱟᱨᱮ, ᱨᱳᱰ ᱨᱮᱜᱮ ᱵᱟᱞᱮ ᱯᱷᱮᱰᱚᱜᱼᱟ ᱟᱞᱮ ᱫᱚ᱾ ᱜᱚᱢᱠᱮ, 2024 ᱨᱮ ᱞᱳᱠᱥᱚᱵᱷᱟ ᱤᱞᱮᱠᱥᱚᱱ ᱢᱮᱱᱟᱜᱼᱟ᱾ ᱚᱱᱟ ᱢᱟᱲᱟᱝ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱱᱚᱝᱠᱟᱱᱟᱜ ᱢᱟᱨᱟᱝ ᱠᱚᱨᱢᱚᱥᱩᱪᱤ, ᱱᱚᱣᱟ ᱠᱤ ᱤᱞᱮᱠᱥᱚᱱ ᱨᱮ ᱮᱥᱮᱨᱮ ᱜᱤᱰᱤᱭᱟ, ᱯᱨᱚᱵᱷᱟᱵᱮ ᱜᱤᱰᱤᱭᱟ? ᱮᱠᱫᱚᱢ ᱵᱮᱥ ᱠᱟᱱᱟ᱾ ᱟᱞᱮᱨᱮᱱ ᱛᱮᱦᱮᱧ ᱜᱚᱢᱠᱮ ᱢᱮᱱ ᱠᱮᱫᱟ, ᱚᱠᱚᱭ ᱫᱚ ᱟᱹᱫᱤᱵᱟᱹᱥᱤ ᱠᱚ ᱞᱟᱹᱜᱤᱫ ᱨᱚᱲᱟᱭ, ᱥᱟᱨᱱᱟ ᱫᱷᱚᱨᱚᱢ ᱠᱳᱰᱮ ᱮᱢᱚᱜᱼᱟᱭ, ᱟᱞᱮ ᱩᱱᱤ ᱞᱮ ᱫᱩᱞᱟᱹᱲᱤᱭᱟᱞᱮ᱾ ᱦᱩᱭ ᱫᱟᱲᱮᱭᱟᱜᱼᱟ, ᱱᱚᱣᱟ ᱞᱟᱹᱜᱤᱫ ᱛᱮ ᱯᱩᱨᱟᱹ ᱞᱮ ᱵᱤᱪᱟᱹᱨᱟ, ᱟᱨ ᱵᱷᱳᱴ ᱞᱟᱹᱜᱤᱫ ᱦᱚᱸᱞᱮ ᱨᱚᱲᱟ, ᱨᱚᱲᱚᱜ ᱟᱞᱮ, ᱮᱢᱟᱭᱟᱞᱮ᱾ ᱟᱨ ᱜᱚᱢᱠᱮ, ᱟᱢᱟᱜ ᱩᱯᱨᱩᱢ? ᱤᱧᱟᱹᱜ ᱧᱩᱛᱩᱢ ᱫᱚ ᱚᱢᱚᱨ ᱢᱟᱨᱟᱱᱰᱤ ᱠᱟᱱ ᱛᱮ ᱟᱨ ᱤᱧ ᱫᱚ ᱥᱟᱱᱛᱟᱲ ᱠᱟᱱᱟ᱾ ᱟᱞᱮ ᱢᱟᱨᱥᱟᱞ ᱛᱟᱨᱟ ᱥᱩᱡᱳᱜᱽ ᱴᱤᱢ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱟᱭᱢᱟ ᱟᱭᱢᱟ᱾